ᱡᱚᱭ ᱢᱟᱹᱥᱤ ᱡᱤᱥᱩ ᱢᱟᱨᱟᱝ᱾ ᱮ ᱠᱷᱨᱤᱥᱴᱟᱱ ᱫᱩᱞᱟᱹᱲᱤᱭᱟᱹ ᱵᱚᱭᱦᱟ ᱢᱤᱥᱨᱟ ᱟᱨ ᱜᱚᱜᱚ ᱵᱟᱵᱟ ᱠᱚ, ᱟᱯᱮ ᱥᱟᱱᱟᱢ ᱠᱚ ᱪᱮᱫ ᱞᱮᱠᱟ ᱦᱮᱱᱟᱜ ᱯᱮᱭᱟ? ᱤᱧ ᱟᱥᱚᱜ ᱠᱟᱱᱟ ᱤᱥᱚᱨᱟᱜ ᱫᱟᱭᱟ ᱫᱩᱞᱟᱹᱲ ᱛᱮ ᱟᱯᱮ ᱥᱟᱱᱟᱢ ᱠᱚ ᱱᱟᱯᱟᱭ ᱜᱮ ᱦᱮᱱᱟᱜ ᱯᱮᱭᱟ᱾ ᱛᱮᱦᱮᱧ ᱟᱨᱦᱚᱸ ᱯᱟᱨᱚᱢᱮᱱ ᱫᱤᱱ ᱞᱮᱠᱟ ᱢᱤᱫᱴᱮᱱ ᱠᱚᱭᱡᱚᱝ ᱵᱚ ᱪᱮᱫᱟ᱾ ᱱᱤᱭᱟᱹ ᱠᱚᱭᱡᱚᱝ ᱫᱚ ᱠᱚᱭᱡᱚᱝ ᱯᱩᱛᱷᱤ ᱨᱮ ᱚᱞ ᱢᱮᱱᱟᱜᱼᱟ᱾ ᱛᱚᱵᱮ ᱫᱮᱞᱟ ᱵᱚᱱ ᱡᱚᱛᱚ ᱦᱚᱲ ᱵᱚᱱ ᱮᱦᱚᱵᱟ᱾ ᱵᱟᱵᱟ ᱟᱨ ᱦᱚᱯᱚᱱ ᱟᱨ ᱥᱚᱱᱚᱛ ᱟᱛᱢᱟ ᱧᱩᱛᱩᱢ ᱛᱮ, ᱟᱢᱮᱱ᱾ ᱡᱤᱥᱩᱣᱟᱜ ᱟᱹᱰᱤ ᱥᱚᱱᱚᱛ ᱚᱱᱛᱚᱨ ᱴᱷᱮᱱ ᱢᱟᱱᱣᱟ ᱡᱟᱹᱛ ᱠᱚᱣᱟᱜ ᱡᱤᱢᱟᱹᱜ ᱠᱚᱭ᱾ ᱮ ᱟᱹᱰᱤ ᱢᱟᱹᱦᱤᱨ ᱡᱤᱥᱩ, ᱮ ᱢᱟᱱᱣᱟ ᱠᱚᱨᱮᱱ ᱵᱟᱵᱟᱧᱪᱟᱣᱤᱡ, ᱧᱮᱞ ᱢᱮ, ᱟᱞᱮ ᱫᱚ ᱟᱢᱟᱜ ᱯᱤᱸᱰ ᱥᱟᱢᱟᱝ ᱨᱮ ᱟᱹᱰᱤ ᱵᱟᱹᱯᱲᱩᱡ ᱛᱮᱞᱮ ᱰᱚᱵᱚᱜ ᱮᱫ ᱠᱟᱱᱟ᱾ ᱟᱢ ᱫᱚ ᱟᱞᱮ ᱥᱮᱱ ᱵᱮᱸᱜᱮᱫ ᱢᱮ, ᱟᱞᱮ ᱫᱚᱞᱮ ᱟᱢᱨᱮᱱ ᱠᱟᱱ ᱜᱮᱭᱟ ᱟᱨ ᱟᱢᱨᱮᱱ ᱜᱮ ᱛᱟᱦᱮᱱ ᱞᱮ ᱢᱮᱱ ᱡᱚᱝ ᱠᱟᱱᱟ᱾ ᱢᱮᱱᱠᱷᱟᱱ ᱟᱞᱮ ᱫᱚ ᱟᱢ ᱛᱩᱞᱩᱡ ᱠᱟᱡᱟᱠ ᱛᱮ ᱢᱤᱞᱟᱹᱣ ᱥᱟᱱᱟᱭᱮᱫ ᱞᱮᱭᱟ᱾ ᱮᱸᱰᱮᱠᱷᱟᱱ ᱧᱮᱞ ᱢᱮ, ᱟᱞᱮ ᱠᱚ ᱠᱷᱚᱱ ᱢᱤᱢᱤᱫ ᱦᱚᱲ ᱟᱯᱟᱱ ᱟᱹᱯᱤᱱᱟᱜ ᱠᱩᱥᱤᱛᱮ ᱟᱢ ᱟᱹᱰᱤ ᱥᱚᱱᱚᱛ ᱚᱱᱛᱚᱨ ᱨᱮᱭᱟᱜ ᱥᱮᱣᱟ ᱟᱞᱮ ᱛᱮᱞᱮ ᱢᱮᱱ ᱡᱚᱝ ᱠᱟᱱᱟ᱾ ᱟᱹᱰᱤ ᱩᱛᱟᱹᱨ ᱦᱚᱲ ᱛᱤᱥ ᱦᱚᱸ ᱵᱟᱠᱚ ᱵᱟᱰᱟᱭ ᱩᱨᱩᱢ ᱟᱠᱟᱫ ᱢᱮᱭᱟ᱾ ᱟᱹᱰᱤ ᱩᱛᱟᱹᱨ ᱦᱚᱲ ᱫᱚ ᱟᱢᱟᱜ ᱦᱩᱠᱩᱢ ᱵᱟᱝ ᱠᱟᱛᱮ ᱟᱢ ᱠᱚ ᱫᱮᱭᱟ ᱜᱤᱰᱤ ᱟᱠᱟᱫ ᱢᱮᱭᱟ᱾ ᱟᱹᱰᱤ ᱫᱟᱭᱟᱣᱟᱱ ᱡᱤᱥᱩ, ᱩᱱᱠᱩ ᱡᱚᱛᱚ ᱠᱚ ᱫᱟᱭᱟ ᱟᱠᱚ ᱢᱮ᱾ ᱩᱱᱠᱩ ᱡᱚᱛᱚ ᱠᱚ ᱟᱢᱟᱜ ᱥᱚᱱᱚᱛ ᱚᱱᱛᱚᱨ ᱴᱷᱮᱱ ᱚᱨ ᱟᱹᱜᱩ ᱠᱚᱢ᱾ ᱮ ᱯᱨᱚᱵᱷᱩ, ᱟᱢ ᱫᱚ ᱛᱤᱥ ᱦᱚᱸ ᱵᱟᱝ ᱠᱚ ᱵᱟᱹᱜᱤ ᱠᱟᱣᱟᱫ ᱢᱮ᱾ ᱯᱟᱹᱛᱭᱟᱹᱣᱟᱱ ᱫᱷᱚᱨᱚᱢ ᱦᱚᱲ ᱠᱚᱨᱮᱱ ᱨᱟᱡᱟ ᱠᱟᱱᱟᱢ, ᱢᱮᱱᱠᱷᱟᱱ ᱟᱢ ᱠᱚ ᱵᱟᱹᱜᱤ ᱠᱟᱣᱟᱫ ᱢᱮ᱾ ᱩᱰᱟᱹᱣ ᱦᱚᱯᱚᱱ ᱠᱚᱨᱮᱱ ᱨᱟᱡᱟ ᱦᱚᱸ ᱦᱩᱭᱩᱜ ᱢᱮ᱾ ᱱᱚᱝᱠᱟᱭ ᱢᱮ ᱡᱮᱢᱚᱱ ᱵᱮᱜᱚᱨ ᱵᱤᱞᱚᱢ ᱛᱮ ᱟᱠᱚᱨᱮᱱ ᱟᱯᱟᱛ ᱚᱲᱟᱜ ᱛᱮᱠᱚ ᱨᱩᱣᱟᱹᱲ ᱦᱤᱡᱩᱜ ᱟᱨ ᱦᱟᱨᱠᱮᱛ ᱟᱨ ᱨᱮᱸᱜᱮᱡ ᱛᱮ ᱟᱞᱚ ᱠᱚ ᱵᱷᱤᱸᱫᱟᱹᱲᱚᱜ᱾ ᱮ ᱯᱨᱚᱵᱷᱩ, ᱵᱷᱩᱞ ᱢᱚᱛ ᱛᱮ ᱯᱟᱹᱥᱤ ᱟᱠᱟᱱ ᱠᱚ ᱥᱮ ᱵᱟᱹᱰᱟᱹᱭ ᱛᱮ ᱜᱤᱨᱡᱟᱹ ᱠᱷᱚᱱ ᱯᱷᱟᱨᱟᱠ ᱟᱠᱟᱱ ᱠᱚᱨᱮᱱ ᱨᱟᱡᱟ ᱦᱩᱭᱩᱜ ᱢᱮ᱾ ᱥᱟᱹᱨᱤᱭᱟᱜ ᱨᱮᱭᱟᱜ ᱟᱥᱨᱟᱣ ᱡᱟᱭᱜᱟ ᱟᱨ ᱯᱟᱹᱛᱭᱟᱹᱣ ᱨᱮᱭᱟᱜ ᱢᱤᱫ ᱛᱮᱫ ᱛᱮ ᱩᱱᱠᱩ ᱟᱨᱦᱚᱸ ᱟᱹᱜᱩ ᱨᱩᱣᱟᱹᱲ ᱠᱚᱢ, ᱡᱮᱢᱚᱱ ᱩᱥᱟᱹᱨᱟᱛᱮ ᱮᱠᱮᱱ ᱢᱤᱫ ᱛᱮᱫ ᱠᱷᱚᱲ ᱟᱨ ᱮᱠᱮᱱ ᱢᱤᱫᱴᱮᱱ ᱜᱩᱯᱤ ᱮ ᱦᱩᱭᱩᱜ᱾ ᱮ ᱯᱨᱚᱵᱷᱩ, ᱟᱢᱟᱜ ᱜᱤᱨᱡᱟᱹ ᱱᱤᱨᱫᱷᱟᱹᱫᱤ ᱥᱟᱹᱫᱷᱤᱱ ᱛᱮ ᱟᱨ ᱱᱤᱨᱟᱹᱭ ᱮᱢᱟᱭ ᱢᱮ᱾ ᱥᱟᱱᱟᱢ ᱡᱟᱹᱛ ᱠᱚ ᱥᱟᱯᱚᱱᱡᱟᱜ ᱢᱤᱫ ᱛᱮᱫ ᱮᱢᱟ ᱠᱚᱢ᱾ ᱱᱚᱝᱠᱟᱭ ᱢᱮ ᱡᱮᱢᱚᱱ ᱫᱷᱟᱹᱨᱛᱤ ᱨᱮᱭᱟᱜ ᱢᱤᱫ ᱢᱩᱪᱟᱹᱫ ᱠᱷᱚᱱ ᱮᱴᱟᱜ ᱢᱩᱪᱟᱹᱫ ᱦᱟᱹᱵᱤᱡ ᱮᱠᱮᱱ ᱱᱚᱣᱟ ᱟᱲᱟᱝ ᱟᱸᱡᱚᱢᱚᱜ, ᱤᱥᱥᱚᱨᱟᱜ ᱚᱱᱛᱚᱨ ᱠᱷᱚᱱ ᱵᱟᱧᱪᱟᱣ ᱵᱚᱱ ᱧᱟᱢ ᱟᱠᱟᱫ, ᱩᱱᱤᱭᱟᱜ ᱥᱟᱨᱦᱟᱣ, ᱢᱚᱦᱤᱢᱟ ᱟᱨ ᱢᱟᱱᱚᱛ ᱡᱟᱭᱡᱩᱜᱽ ᱦᱟᱹᱵᱤᱡ ᱦᱩᱭᱩᱜ ᱢᱟ᱾ ᱟᱢᱮᱱ᱾